बेटा, आपका क्या नाम हुआ? बताइए तो, आपका नाम क्या है? मेरा नाम पानपोती बोदरा। अच्छा, पानपोती बोदरा। हाँ। अच्छा, अच्छा। आप कितने क्लास में पढ़ते हैं? हम 5 क्लास में पढ़ता है। 5 क्लास में? हाँ। स्कूल कहाँ है आपका? प्राथमिक विद्यालय पाटकिता में। अच्छा, प्राथमिक विद्यालय पाटकिता। तो आप इसी के माँ है? हाँ। अच्छा, अच्छा। इसी का माँ है। तो आपका क्या कहना है, मतलब कि आप घर को तोड़ दिया है हाथी, कुछ ऐसे बोल रहे थे? ᱦᱟᱹᱛᱤ ᱠᱚ ᱨᱟᱹᱯᱩᱫ ᱠᱮᱫᱟ, ᱦᱤᱱᱫᱤ ᱛᱮ ᱠᱟᱞᱤᱧ ᱥᱟᱱᱛᱟᱲ ᱛᱮᱜᱮ ᱞᱟᱹᱭ ᱢᱮ᱾ ᱚ, ᱦᱟᱹᱛᱤ ᱠᱚᱠᱚ ᱨᱟᱹᱯᱩᱫ ᱠᱮᱜᱼᱟ ᱩᱱᱟᱹᱜ ᱫᱤᱱ ᱨᱮ ᱛᱟᱞᱮ ᱚᱲᱟᱜ ᱠᱚ, ᱟᱨ ᱧᱟᱢᱟᱯᱮ, ᱧᱟᱢᱟᱯᱮ ᱠᱚ ᱢᱮᱛᱟ ᱞᱮᱭᱟ᱾ ᱠᱚ ᱢᱩᱠᱷᱤᱭᱟᱹ ᱠᱚ ᱟᱨ ᱩᱱᱠᱩ ᱵᱞᱚᱠ ᱥᱮᱫ ᱠᱷᱚᱱ ᱠᱚ ᱦᱮᱡ ᱞᱮᱱᱟ, ᱩᱱᱠᱩ ᱪᱤᱞᱤ ᱨᱮᱧᱡᱟᱨ ᱦᱚᱸ, ᱨᱮᱧᱡᱟᱨ ᱠᱚ, ᱯᱷᱚᱨᱮᱥᱴᱟᱨ ᱠᱚᱠᱚ ᱦᱮᱡ ᱞᱮᱱᱟ᱾ ᱚᱱᱟ ᱚᱲᱟᱜ ᱨᱮ ᱛᱟᱦᱮᱸ ᱦᱟᱛᱟᱲᱚᱜ ᱯᱮ, ᱮᱢᱟ ᱯᱮᱭᱟᱞᱮ ᱠᱚ ᱢᱮᱛᱟ ᱞᱮᱭᱟ, ᱟᱨ ᱱᱤᱛᱚᱜ ᱦᱚᱸ ᱵᱟᱠᱚ ᱮᱢᱟ ᱟᱠᱟᱫ ᱞᱮᱭᱟ ᱪᱮᱫ ᱦᱚᱸ ᱵᱟᱝ ᱜᱮ᱾ ᱟᱨ ᱢᱩᱠᱷᱤᱭᱟᱹ ᱱᱤᱛᱚᱜ ᱦᱚᱸᱞᱮ ᱢᱮᱛᱟᱭ ᱜᱮᱭᱟ, ᱚᱲᱟᱜ ᱠᱚ ᱟᱞᱮ ᱫᱚ ᱵᱟᱹᱪᱩᱜᱼᱟ, ᱮᱢᱟ ᱞᱮ ᱢᱮ, ᱞᱟᱹᱭ ᱠᱮᱫ, ᱦᱳᱭ, ᱦᱳᱭ, ᱟᱯᱮ ᱫᱚᱯᱮ ᱧᱟᱢᱟ ᱠᱚ ᱢᱮᱛᱟ ᱞᱮᱭᱟ, ᱟᱨ ᱩᱠᱩᱨᱤᱡ ᱱᱤᱛᱚᱜ ᱦᱚᱸ ᱵᱟᱞᱮ ᱧᱟᱢ ᱟᱠᱟᱫᱼᱟ᱾ ᱩᱱᱟᱹᱜ ᱫᱤᱱ ᱦᱩᱭᱮᱱ ᱨᱮᱦᱚᱸ᱾ ᱱᱩᱠᱩ ᱵᱟᱵᱟ ᱫᱚ ᱚᱠᱟᱭᱮᱱ ᱛᱟᱠᱚᱣᱟ, ᱵᱟᱵᱟ ᱫᱚ? ᱩᱱᱤ ᱪᱟᱣᱞ ᱠᱚ, ᱫᱟᱞ ᱠᱚ ᱟᱹᱜᱩ ᱪᱟᱞᱟᱣ ᱟᱠᱟᱱᱟᱭ, ᱫᱚᱠᱟᱱᱮ ᱪᱟᱞᱟᱣ ᱟᱠᱟᱱᱟ ᱩᱱᱤ᱾ ᱟᱨ ᱱᱤᱛᱚᱜ ᱫᱚ ᱛᱟᱦᱞᱮ, ᱱᱤᱛᱚᱜ ᱚᱠᱟ ᱨᱮᱯᱮ ᱛᱟᱦᱮᱱ ᱠᱟᱱᱟ? ᱱᱚᱸᱰᱮ ᱦᱟᱱᱠᱩ ᱚᱲᱟᱜ ᱨᱮ ᱛᱟᱦᱮᱱ ᱦᱟᱛᱟᱲᱚᱜ ᱯᱮ ᱠᱚ ᱢᱮᱛᱟ ᱞᱮ ᱠᱟᱱᱟ, ᱚᱸᱰᱮ ᱜᱮ ᱢᱮᱱᱟᱜ ᱞᱮᱭᱟ, ᱚᱸᱰᱮ᱾ ᱚᱠᱟ ᱨᱮᱯᱮ ᱛᱟᱦᱮᱱ ᱠᱟᱱᱟ? ᱦᱚᱲ ᱠᱚ ᱚᱲᱟᱜ ᱨᱮ᱾ ᱦᱚᱲ ᱚᱲᱟᱜ ᱨᱮᱯᱮ ᱛᱟᱦᱮᱱ ᱠᱟᱱᱟ? ᱦᱳᱭ᱾ ᱤᱧ ᱫᱟᱫᱩ ᱚᱲᱟᱜ ᱨᱮ᱾ ᱟᱪᱪᱷᱟ, ᱟᱪᱪᱷᱟ, ᱢᱟᱱᱮ ᱟᱯᱮᱭᱟᱜ ᱱᱤᱡᱮᱨ ᱚᱲᱟᱜ ᱫᱚᱠᱚ ᱨᱟᱹᱯᱩᱫ ᱪᱟᱵᱟ ᱟᱠᱟᱫᱟ? ᱨᱟᱹᱯᱩᱫ ᱪᱟᱵᱟ ᱠᱮᱜᱼᱟ᱾ ᱦᱩᱲᱩ ᱠᱚ ᱢᱟᱱ ᱠᱚ ᱡᱚᱢ ᱠᱮᱜᱼᱟ, ᱪᱟᱣᱞᱮ ᱠᱚᱠᱚ ᱡᱚᱢ ᱠᱮᱜᱼᱟ᱾ ᱟᱨ ᱰᱮᱠᱪᱤ ᱠᱚ ᱡᱚᱛᱚᱣᱟᱜ ᱠᱚ ᱞᱮᱯᱚ ᱪᱟᱵᱟ ᱠᱮᱜᱼᱟ᱾ ᱚᱲᱟᱜ ᱦᱚᱸ ᱛᱟᱦᱞᱮ ᱠᱚ ᱨᱟᱹᱯᱩᱫ ᱠᱮᱜᱼᱟ᱾ ᱪᱮᱫ ᱛᱟᱢ ᱧᱩᱛᱩᱢ ᱟᱢᱟᱜ ᱫᱚ? ᱠᱮᱵᱤᱨᱟᱡᱽ ᱵᱚᱫᱽᱨᱟ᱾ ᱠᱮᱵᱤᱨᱟᱡᱽ ᱵᱚᱫᱽᱨᱟ᱾ ᱦᱳᱭ᱾ ᱟᱪᱪᱷᱟ, ᱟᱪᱪᱷᱟ᱾ ᱛᱚ ᱚᱠᱟ ᱛᱤᱱᱟᱹᱜ ᱥᱟᱺᱜᱤᱧᱟ ᱚᱲᱟᱜ ᱫᱚ? ᱱᱚᱜᱼᱚᱭ ᱱᱚᱰᱮ ᱛᱟᱦᱮᱸ ᱠᱟᱱᱟ᱾ ᱢᱟᱨᱟᱝ ᱜᱮ᱾ ᱢᱟᱨᱟᱝ ᱜᱮ? ᱟᱪᱪᱷᱟ, ᱟᱪᱪᱷᱟ, ᱟᱪᱪᱷᱟ᱾ ᱛᱚ ᱮᱱᱠᱷᱟᱱ ᱟᱹᱵᱤᱱ ᱡᱮᱢᱚᱱ ᱱᱩᱠᱩ ᱱᱩᱱᱟᱹᱜ ᱢᱟᱱᱮ ᱜᱤᱫᱽᱨᱟᱹ ᱠᱚ ᱱᱩᱭ, ᱱᱚᱜᱼᱚᱭ ᱱᱩᱭ ᱦᱩᱰᱤᱧ ᱜᱮ ᱛᱟᱦᱮᱸ ᱠᱟᱱᱟ ᱩᱱ ᱥᱚᱢᱚᱭ ᱠᱚ ᱨᱟᱹᱯᱩᱫ ᱠᱮᱜᱼᱟ᱾ ᱮᱱᱠᱷᱟᱱ ᱱᱩᱠᱤᱱ ᱫᱚ ᱛᱟᱭᱱᱚᱢ ᱛᱮᱠᱤᱱ ᱦᱩᱭ ᱟᱠᱟᱱᱟ᱾ ᱱᱩᱭ ᱜᱤᱫᱽᱨᱟᱹ ᱜᱮ ᱱᱚᱜᱼᱚᱭ ᱱᱩᱭ ᱦᱩᱰᱤᱧᱮ ᱛᱟᱦᱮᱸᱜᱼᱟ ᱟᱨ ᱩᱱᱠᱤᱱ ᱦᱚᱸ ᱟᱨ ᱤᱧ ᱟᱨ ᱤᱧ ᱫᱤᱫᱤ᱾ ᱱᱤᱛᱚᱜ ᱦᱚᱸ ᱚᱱᱟ ᱨᱮᱱᱟᱜ ᱯᱷᱳᱴᱳ ᱠᱚ ᱱᱩᱱᱟᱹᱜ ᱢᱟᱨᱟᱝ ᱞᱤᱧ ᱛᱟᱦᱮᱸ ᱞᱮᱱᱟ᱾ ᱨᱟᱹᱯᱩᱫ ᱞᱮᱫᱟ ᱯᱮ? ᱯᱮᱯᱟᱨ ᱠᱮᱫ ᱞᱮᱭᱟ ᱥᱮ ᱠᱚ, ᱚᱱᱟ ᱯᱷᱳᱴᱳ ᱞᱮ ᱫᱚᱦᱚ ᱯᱮᱯᱟᱨ ᱦᱚᱸ ᱢᱮᱱᱟᱜ ᱜᱮᱭᱟ ᱱᱤᱛᱚᱜ ᱦᱚᱸ᱾ ᱢᱮᱱᱟᱜ ᱜᱮᱭᱟ? ᱢᱮᱱᱟᱜ ᱜᱮᱭᱟ᱾ ᱤᱧ ᱫᱚ ᱯᱮᱯᱟᱨ ᱠᱟᱹᱴᱤᱡ ᱢᱮᱱᱟᱜ ᱜᱮᱭᱟ᱾ ᱟᱪᱪᱷᱟ᱾ ᱟᱪᱪᱷᱟ, ᱟᱹᱵᱤᱱ ᱞᱟᱹᱭ ᱵᱤᱱ, ᱯᱩᱭᱥᱟᱹ ᱠᱚ ᱮᱢᱟ ᱵᱤᱱ ᱠᱟᱱᱟ ᱥᱮ ᱵᱟᱝᱟ ᱢᱟᱭᱭᱟ ᱥᱚᱢᱟᱱ ᱭᱳᱡᱚᱱᱟ? ᱯᱩᱭᱥᱟᱹ ᱫᱚ ᱵᱟᱞᱮ ᱧᱟᱢᱮᱜᱼᱟ᱾ ᱵᱟᱯᱮ ᱧᱟᱢᱮᱜᱼᱟ? ᱵᱟᱝᱜᱮ᱾ ᱟᱪᱪᱷᱟ, ᱟᱪᱪᱷᱟ᱾ ᱢᱟᱱᱮ, ᱨᱟᱥᱚᱱ ᱫᱚᱯᱮ ᱧᱟᱢᱟ? ᱦᱳᱭ, ᱨᱟᱥᱚᱱ ᱫᱚᱞᱮ ᱧᱟᱢᱮᱜᱼᱟ᱾ ᱛᱤᱱᱟᱹᱜ ᱠᱤᱞᱳ ᱯᱮ ᱧᱟᱢᱟ? ᱚᱱᱟ 25 ᱠᱤᱞᱳ ᱞᱮ ᱧᱟᱢᱮᱜᱼᱟ᱾ 25 ᱠᱤᱞᱳ? ᱦᱳᱭ, ᱟᱨ ᱜᱚᱢ ᱛᱤᱱᱟᱹᱜ ᱠᱟᱛᱮ? 5 ᱠᱮᱡᱤ, 10 ᱠᱤᱞᱳ᱾ ᱚ, ᱜᱩᱦᱩᱢ 10 ᱠᱤᱞᱳ᱾ ᱟᱪᱪᱷᱟ, ᱟᱪᱪᱷᱟ᱾ ᱛᱚ ᱢᱟᱱᱮ ᱤᱱᱟᱹ ᱨᱟᱥᱚᱱ ᱜᱮᱠᱚ ᱧᱟᱢᱮᱜᱼᱟ, ᱢᱟᱭᱭᱟ ᱥᱚᱢᱢᱟᱱ ᱭᱳᱡᱽᱱᱟ ᱦᱚᱸ ᱵᱟᱠᱚ ᱧᱟᱢᱮᱜᱼᱟ᱾ ᱟᱨ ᱛᱮᱦᱮᱧ ᱱᱚᱰᱮ, मतलब, मैं बता रहा हूँ आपको कि इन लोग का जो घर जो है हाथी तोड़ के कई साल भर हो गया है, लेकिन अब तक इनको मुआवजा नहीं मिला है। अभी भी इन लोग जो है दूसरे के घर में रह रहे हैं। घर बनाने के लिए इतना पैसा नहीं है कि दोबारा से वो घर बना पाए। छोटे छोटे बच्चे लोग हैं, इन लोग स्कूल जाते हैं, स्कूल में किसी तरह का भरण पोषण के लिए कुछ पेट भर जाता है और कुछ जो है स्कूल से भी कुछ ड्रेस वगैरह मिलता होगा। तो आप लोग देख पा रहे होंगे कि यहाँ पर जो है एक आदिम जनजाति का समुदाय के लोग किस प्रकार से इस जंगल के अंदर में रह रहे हैं, इनका दुख और दर्द कोई नेता मंत्री के पास नहीं है। तो चलिए, मैं और ऐसे फैमिली के साथ मिलाने जाऊंगा, जो आप बने रहिए इस वीडियो के माध्यम से। ᱟᱪᱪᱷᱟ, ᱪᱮᱫ ᱧᱩᱛᱩᱢ ᱵᱤᱱ ᱞᱟᱹᱭ ᱠᱮᱫᱟ ᱫᱚᱦᱲᱟ ᱛᱮ? ᱟᱹᱞᱤᱧ? ᱦᱮᱸ? ᱥᱨᱤᱢᱚᱛᱤ ᱵᱚᱫᱨᱟ᱾ ᱥᱨᱤᱢᱚᱛᱤ ᱵᱚᱫᱨᱟ᱾ ᱦᱳᱭ, ᱟᱹᱞᱤᱧᱟᱜ ᱫᱚ᱾ ᱟᱪᱪᱷᱟ, ᱟᱪᱪᱷᱟ᱾ ᱛᱤᱱᱟᱹᱜ ᱜᱤᱫᱽᱨᱟᱹ ᱢᱮᱱᱟᱜ ᱠᱚᱣᱟ ᱫᱚ? ᱟᱹᱞᱤᱧ ᱯᱟᱸᱪᱴᱤ᱾ ᱯᱟᱸᱪ ᱡᱚᱱ᱾ ᱤᱧ ᱵᱟᱵᱟ ᱫᱚ ᱨᱚᱥᱚᱱ ᱵᱚᱫᱨᱟ᱾ ᱟᱢ ᱵᱟᱵᱟ ᱫᱚ? ᱨᱚᱥᱚᱱ ᱵᱚᱫᱨᱟ᱾ ᱨᱚᱥᱚᱱ ᱵᱚᱫᱨᱟ᱾ ᱦᱳᱭ᱾ ᱟᱪᱪᱷᱟ᱾